ᱡᱚᱛᱚ ᱠᱚ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱟᱥᱟ ᱨᱟᱱᱤ ᱵᱮᱥᱨᱟ᱾ ᱤᱧ ᱫᱚ ᱱᱚᱰᱮ ᱩᱫᱟᱞᱜᱩᱲᱤ ᱵᱷᱟᱭᱨᱚᱠᱩᱱᱰ ᱱᱟᱢᱵᱟᱨ 1 ᱵᱟᱴᱟᱵᱟᱲᱤ ᱠᱷᱚᱡ ᱠᱟᱹᱱᱟᱹᱧ᱾ ᱟᱨ ᱤᱧ ᱫᱚ HS ᱤᱧ ᱯᱟᱥ ᱠᱟᱫᱟ ᱚᱠᱡᱤᱞᱤᱭᱟᱢ ᱦᱟᱭᱟᱨ ᱥᱮᱠᱮᱱᱰᱟᱨᱤ ᱥᱠᱩᱞ ᱠᱷᱚᱡ᱾ ᱟᱨ ᱟᱢ ᱫᱚ ᱛᱤᱱᱟᱹᱜ ᱯᱟᱨᱥᱮᱱᱴᱮᱡᱽ ᱛᱮᱢ ᱯᱟᱥ ᱞᱮᱱᱟ? ᱤᱧ ᱫᱚ HS ᱨᱮ 87 ᱯᱟᱨᱥᱮᱱᱴᱮᱡᱽ ᱛᱮᱧ ᱯᱟᱥ ᱠᱟᱫᱟ᱾ ᱟᱨ ᱯᱮᱭᱟ ᱥᱟᱵᱡᱮᱠᱴ ᱨᱮ ᱞᱮᱴᱟᱨ ᱢᱟᱨᱠ ᱤᱧ ᱧᱟᱢ ᱠᱟᱫᱟ, ᱵᱟᱨᱭᱟ ᱨᱮᱫᱚ 90 ᱟᱯ ᱤᱧ ᱧᱟᱢ ᱠᱟᱫᱟ, ᱟᱨ ᱠᱚᱢᱯᱤᱭᱩᱴᱟᱨ ᱥᱟᱭᱮᱱᱥ ᱨᱮᱫᱚ 70 ᱟᱯ ᱤᱧ ᱧᱟᱢ ᱠᱟᱫᱟ᱾ ᱴᱷᱤᱠ ᱜᱮᱭᱟ᱾ ᱤᱧ ᱫᱚ ᱱᱚᱰᱮᱱᱤᱡ ᱯᱚᱨᱤᱭᱟᱞ ᱨᱮᱱ ᱡᱚᱛᱚ ᱠᱷᱚᱡ ᱠᱟᱹᱴᱤᱡ ᱩᱛᱟᱹᱨᱤᱡ ᱠᱟᱹᱱᱟᱹᱧ᱾ ᱟᱨ ᱱᱩᱭ ᱫᱚ ᱤᱧ ᱵᱟᱵᱟ, ᱟᱨ ᱱᱩᱭ ᱫᱚ ᱤᱧ ᱜᱚᱜᱚ, ᱟᱨ ᱤᱧ ᱫᱟᱫᱟ ᱞᱟᱹᱴᱩ ᱩᱛᱟᱹᱨᱤᱡ᱾ ᱤᱱᱟᱹᱜᱮ᱾ ᱟᱢ ᱟᱢᱟᱜ ᱯᱟᱲᱦᱟᱜ ᱡᱤᱭᱚᱱ ᱨᱮ ᱪᱮᱫ ᱠᱚ ᱪᱮᱞᱮᱧᱡᱤᱝ ᱥᱮ ᱪᱮᱫ ᱠᱚ ᱠᱚᱥᱴᱚᱢ ᱯᱷᱮᱥ ᱞᱮᱫᱟ? ᱠᱚᱥᱴᱚ ᱫᱚ ᱤᱱᱟᱹᱜ ᱫᱚ ᱵᱟᱝ ᱛᱟᱦᱮᱸ ᱠᱟᱱᱟ᱾ ᱟᱫᱚ ᱦᱳᱥᱴᱮᱞ ᱨᱮᱧ ᱛᱟᱦᱮᱸ ᱠᱟᱱᱛᱮ ᱴᱟᱭᱤᱢ ᱴᱮᱵᱚᱞ ᱦᱤᱥᱟᱹᱵ ᱛᱮᱧ ᱯᱟᱲᱦᱟᱜ ᱠᱟᱱ ᱛᱟᱦᱮᱱᱟ᱾ ᱟᱫᱚ ᱤᱱᱟᱹᱜ ᱟᱸᱴ ᱦᱚᱸ ᱰᱤᱥᱴᱟᱨᱵᱮᱱᱥ ᱠᱚᱫᱚ ᱵᱟᱹᱧ ᱧᱟᱢ ᱞᱮᱫᱟ᱾ ᱴᱷᱤᱠ ᱫᱚ ᱴᱷᱤᱠ ᱛᱮᱜᱮᱧ ᱯᱟᱲᱦᱟᱣ ᱠᱟᱱᱟ ᱢᱮᱱ ᱛᱮᱫᱚ᱾ ᱴᱷᱤᱠ ᱜᱮᱭᱟ, ᱟᱭᱢᱟ ᱥᱟᱨᱦᱟᱣ᱾ ᱟᱨ ᱥᱟᱨᱮᱡ ᱥᱴᱩᱰᱮᱱᱴᱥ ᱠᱚ ᱞᱟᱹᱜᱤᱫ ᱪᱮᱫ ᱠᱟᱛᱷᱟᱢ ᱫᱚᱦᱚ ᱠᱮᱭᱟ? ᱥᱟᱨᱮᱡ ᱥᱴᱩᱰᱮᱱᱴ ᱠᱚ ᱞᱟᱹᱜᱤᱫ ᱫᱚ ᱱᱚᱣᱟ ᱜᱤᱧ ᱢᱮᱱ ᱠᱮᱭᱟ ᱡᱮ ᱪᱮᱫ ᱠᱚ ᱯᱟᱲᱦᱟᱜ ᱢᱮᱱᱟᱜᱼᱟ, ᱚᱱᱟ ᱫᱚ ᱱᱤᱛᱚᱜ ᱜᱮ ᱯᱟᱲᱦᱟᱜ ᱡᱟᱹᱨᱩᱲᱟ, ᱵᱟᱝ ᱯᱳᱥᱴᱯᱳᱱ ᱡᱟᱹᱨᱩᱲᱟ ᱪᱮᱫ ᱦᱚᱸ᱾ ᱯᱟᱲᱦᱟᱜ ᱠᱷᱟᱡ ᱫᱚ ᱢᱚᱱ ᱞᱟᱜᱟᱣ ᱠᱟᱛᱮ ᱯᱟᱲᱦᱟᱜ ᱡᱟᱹᱨᱩᱲᱟ᱾ ᱟᱨ ᱟᱹᱰᱤ ᱠᱚᱢ ᱥᱚᱢᱚᱭ ᱛᱮᱦᱚᱸ ᱟᱹᱰᱤ ᱰᱷᱮᱨᱮᱢ ᱯᱟᱲᱦᱟᱣ ᱫᱟᱲᱮᱭᱟᱜᱼᱟ, ᱠᱚᱱᱥᱮᱱᱴᱨᱮᱴ ᱠᱷᱟᱡ ᱮᱢ᱾ ᱚᱱᱟ ᱢᱮᱱ ᱫᱚ ᱠᱟᱱᱟ ᱯᱷᱳᱠᱟᱥ ᱟᱨ ᱠᱚᱱᱥᱮᱱᱴᱨᱮᱥᱚᱱ ᱮᱢ ᱡᱟᱹᱨᱩᱲ᱾ ᱱᱤᱛᱚᱜ HS ᱛᱟᱭᱚᱢ ᱫᱚ ᱤᱧ ᱰᱤᱜᱽᱨᱤᱧ ᱯᱟᱲᱦᱟᱜᱼᱟ, ᱯᱟᱵᱽᱞᱤᱠ ᱮᱰᱢᱤᱱᱤᱥᱴᱨᱮᱥᱚᱱ ᱨᱮ ᱰᱤᱜᱽᱨᱤᱧ ᱯᱟᱲᱦᱟᱜᱼᱟ᱾ ᱚᱱᱟ ᱛᱟᱭᱚᱢ ᱤᱧ APSC ᱭᱟ᱾ ᱴᱷᱤᱠ ᱜᱮᱭᱟ᱾ ᱟᱨ ᱤᱧᱟᱹᱜ ᱥᱴᱨᱤᱢ ᱫᱚ ᱠᱟᱱᱟ ᱟᱨᱴᱥ᱾ ᱴᱷᱤᱠ ᱜᱮᱭᱟ᱾ ᱚᱠᱡᱤᱞᱤᱭᱟᱢ ᱥᱤᱱᱤᱭᱟᱨ ᱥᱮᱠᱮᱱᱰᱟᱨᱤ ᱥᱠᱩᱞ, ᱩᱫᱟᱞᱜᱩᱲᱤ᱾ ᱴᱷᱤᱠ ᱜᱮᱭᱟ, ᱟᱭᱢᱟ ᱥᱟᱨᱦᱟᱣ᱾ ᱛᱤᱱᱟᱹᱜ ᱜᱟᱱ ᱥᱴᱩᱰᱮᱱᱴ ᱯᱮ ᱛᱟᱦᱮᱸ ᱠᱟᱱᱟ ᱟᱯᱮ ᱚᱱᱟ ᱮᱠᱡᱟᱢ ᱨᱮ? ᱚᱠᱡᱤᱞᱤᱭᱟᱢ ᱠᱚᱞᱮᱡᱽ ᱨᱮ ᱡᱚᱛᱚ ᱟᱨᱴᱥ, ᱠᱚᱢᱟᱨᱥ, ᱥᱟᱭᱮᱱᱥ ᱢᱤᱞᱟᱹᱣ ᱠᱟᱛᱮ 600 ᱴᱩ 500 ᱚᱱᱠᱟ᱾ ᱛᱤᱱᱟᱹᱜ ᱜᱟᱱ ᱯᱟᱥ ᱠᱮᱫᱟ? ᱯᱷᱟᱨᱥᱴ ᱰᱤᱵᱷᱤᱡᱚᱱ ᱫᱚ 60% ᱠᱚ ᱯᱟᱥ ᱱᱟ, ᱚᱱᱟ ᱛᱟᱭᱚᱢ ᱟᱨ ᱥᱮᱠᱮᱱᱰ ᱰᱤᱵᱷᱤᱡᱚᱱ ᱫᱚ 30% ᱚᱱᱠᱟ, ᱚᱱᱟ ᱛᱟᱭᱚᱢ ᱟᱨ ᱟᱨᱴᱥ ᱠᱷᱚᱡ ᱢᱤᱫᱴᱮᱡ ᱫᱚᱭ ᱯᱷᱮᱞ ᱱᱟ ᱟᱨ ᱥᱟᱭᱮᱱᱥ ᱠᱷᱚᱡ ᱢᱤᱫᱴᱮᱡ᱾ ᱟᱪᱪᱷᱟ, ᱟᱯᱮ ᱜᱷᱟᱨᱚᱸᱡᱽ ᱨᱮᱭᱟᱜ ᱪᱮᱫ ᱞᱮᱠᱟ ᱥᱟᱯᱳᱨᱴ ᱛᱟᱦᱮᱸ ᱠᱟᱱᱟ? ᱡᱚᱛᱚ ᱜᱚᱜᱚ ᱵᱟᱵᱟ ᱫᱟᱫᱟ ᱛᱟᱠᱚ ᱟᱹᱰᱤ ᱟᱸᱴ ᱠᱚ ᱞᱟᱦᱟ ᱥᱮᱫ ᱪᱟᱞᱟᱣ ᱠᱚ ᱢᱮᱛᱟᱣᱫᱤᱧᱟ, ᱟᱹᱰᱤ ᱟᱸᱴ ᱠᱚ ᱮᱱᱠᱟᱨᱮᱡᱽ ᱠᱤᱫᱤᱧᱟ ᱯᱟᱲᱦᱟᱜ ᱞᱟᱹᱜᱤᱫ᱾ ᱟᱨ ᱦᱳᱥᱴᱮᱞ ᱨᱤᱧ ᱛᱟᱦᱮᱸ ᱠᱟᱱᱟ, ᱤᱱ ᱥᱚᱢᱚᱭ ᱦᱚᱸ ᱥᱤᱥᱴᱟᱨᱥ ᱠᱚ ᱟᱹᱰᱤ ᱟᱸᱴ ᱠᱚ ᱮᱱᱠᱟᱨᱮᱡᱽ ᱠᱟᱫᱤᱧᱟ, ᱢᱮᱱ ᱫᱟᱠᱚ, "ᱫᱟᱲᱮᱭᱟᱜ ᱟᱢ, ᱫᱟᱲᱮᱭᱟᱜ ᱟᱢ" ᱢᱮᱱᱛᱮ᱾ ᱟᱫᱚ ᱟᱨ ᱱᱚᱸᱰᱮ ᱦᱚᱸ ᱜᱚᱜᱚ ᱵᱟᱵᱟ ᱛᱟᱠᱚ ᱡᱚᱛᱚ ᱦᱚᱲ ᱟᱹᱰᱤ ᱟᱸᱴ ᱠᱚ ᱮᱱᱠᱟᱨᱮᱡᱽ ᱠᱤᱫᱤᱧᱟ᱾ ᱟᱫᱚ ᱚᱱᱟ ᱠᱚᱜᱮ ᱩᱱᱠᱩᱣᱟᱜ ᱨᱚᱲ ᱠᱚᱛᱮ, ᱤᱭᱟᱹ ᱠᱚᱛᱮ, ᱩᱱᱠᱩᱣᱟᱜ ᱥᱤᱪᱩᱭᱮᱥᱚᱱ ᱧᱮᱞ ᱠᱟᱛᱮ ᱦᱚᱸ ᱟᱹᱰᱤ ᱟᱸᱴ ᱠᱚ, ᱢᱟᱱᱮ, ᱠᱚ ᱟᱥ ᱠᱟᱜᱼᱟ ᱡᱮ ᱤᱧ ᱢᱚᱡᱽ ᱤᱧ ᱟᱹᱜᱩᱭᱟ ᱢᱮᱱᱛᱮ᱾ ᱟᱫᱚ ᱚᱱᱟ ᱠᱟᱨᱚᱱ ᱛᱮ ᱤᱧ ᱦᱚᱸᱧ ᱯᱟᱲᱦᱟᱣᱱᱟ ᱟᱨ ᱩᱱᱟᱹᱜ ᱢᱟᱨᱠᱥ ᱤᱧ ᱟᱹᱜᱩ ᱠᱟᱫᱟ᱾ ᱢᱟᱲᱟᱝ ᱨᱮᱫᱚ ᱟᱹᱰᱤ ᱥᱟᱨᱦᱟᱣ, ᱱᱚᱰᱮ ᱯᱮ ᱦᱮᱡ ᱛᱤᱭᱳᱜ ᱠᱮᱫᱟ᱾ ᱟᱞᱮ ᱟᱹᱰᱤ ᱠᱚᱱᱟ ᱡᱟᱭᱜᱟ ᱨᱮ ᱢᱮᱱᱟᱜ ᱞᱮᱭᱟ, ᱱᱚᱰᱮ ᱥᱚᱯᱚᱱ ᱜᱟᱶ ᱩᱫᱟᱞᱜᱩᱲᱤ ᱨᱮ, ᱱᱚᱰᱮ ᱯᱮ ᱦᱮᱡ ᱛᱤᱭᱳᱜ ᱠᱮᱫᱟ, ᱟᱹᱰᱤ ᱥᱟᱨᱦᱟᱣ ᱚᱱᱟ ᱞᱟᱹᱜᱤᱫ᱾ ᱛᱚ ᱟᱢ ᱪᱮᱫ ᱞᱮᱠᱟᱢ ᱠᱩᱞᱤ ᱠᱤᱫᱤᱧᱟ, ᱟᱞᱮ ᱪᱮᱫ ᱞᱮᱠᱟᱞᱮ ᱥᱟᱯᱳᱨᱴ ᱠᱮᱫᱮᱭᱟ ᱱᱩᱭ, ᱱᱚᱰᱮ ᱚᱠᱟᱴᱟᱜ ᱱᱤᱛᱚᱜ ᱢᱚᱡᱽ ᱨᱮᱡᱟᱞᱴ ᱮ ᱧᱟᱢ ᱠᱟᱜ ᱢᱤᱫᱴᱮᱡ, ᱛᱚ ᱚᱱᱟᱧ ᱢᱮᱱᱟ ᱡᱮ ᱟᱞᱮ ᱠᱟᱹᱴᱤᱡ ᱛᱟᱹᱨᱤᱡ ᱠᱟᱱ ᱛᱟᱞᱮᱭᱟᱭ, ᱛᱚ ᱡᱮᱛᱮ ᱡᱚᱛᱚ ᱦᱚᱲ, ᱡᱮᱱᱮ ᱵᱟ ᱫᱤᱫᱤ ᱦᱚᱸ, ᱤᱧ ᱦᱚᱸ, ᱥᱮ ᱱᱩᱭ ᱟᱡ ᱵᱚᱭᱦᱟ ᱦᱚᱸ, ᱡᱚᱛᱚ ᱦᱚᱲ ᱢᱟᱱᱮ ᱟᱞᱮ ᱦᱚᱸᱞᱮ ᱯᱟᱲᱦᱟᱣᱱᱟ᱾ ᱛᱚ ᱱᱩᱭ ᱪᱤᱠᱟᱹᱭᱮᱱᱟᱭ, ᱢᱟᱱᱮ ᱯᱩᱨᱟᱹ ᱥᱟᱯᱳᱨᱴ, ᱟᱞᱮᱭᱟᱜ ᱚᱠᱟᱴᱟᱜ ᱟᱭᱰᱤᱭᱟᱥ ᱠᱚ ᱛᱟᱦᱮᱸ ᱠᱟᱱ ᱛᱟᱞᱮᱭᱟ, ᱟᱞᱮᱭᱟᱜ ᱚᱠᱟᱴᱟᱜ ᱮᱵᱤᱞᱤᱴᱤᱥ ᱠᱚ ᱛᱟᱦᱮᱸ ᱠᱟᱱ ᱛᱟᱞᱮᱭᱟ, ᱱᱩᱭ ᱞᱮ ᱥᱮᱭᱟᱨ ᱟᱭ ᱠᱟᱱ ᱛᱟᱦᱮᱸᱜᱼᱟ᱾ ᱯᱷᱚᱨ ᱮᱠᱡᱟᱢᱯᱚᱞ, ᱟᱞᱮ ᱡᱟᱦᱟᱱᱟᱜ ᱞᱮ ᱪᱮᱫ ᱟᱹᱜᱩᱭᱮᱫᱟ, ᱱᱩᱭ ᱞᱮ ᱥᱮᱭᱟᱨ ᱟᱭᱟ᱾ ᱛᱚ ᱚᱱᱠᱟ ᱚᱱᱠᱟᱛᱮ ᱱᱩᱭ ᱫᱚ ᱢᱟᱱᱮ ᱯᱩᱨᱟᱹ ᱮᱠᱫᱚᱢ ᱡᱚᱛᱚ ᱦᱟᱹᱨ ᱥᱟᱢᱴᱷᱟᱣᱟᱜ ᱱᱚᱞᱮᱡᱽ ᱞᱮ ᱮᱢᱟᱣᱟᱫᱮᱭᱟ᱾ ᱥᱟᱶᱛᱮ ᱜᱚᱜᱚ ᱵᱟᱵᱟ ᱟᱹᱰᱤ ᱥᱟᱯᱳᱨᱴᱤᱵᱷ, ᱡᱟᱦᱟᱱᱟᱜ ᱜᱮ ᱪᱮᱫ ᱨᱮᱭᱟᱜ ᱡᱟᱦᱟᱱᱟᱜ ᱜᱮ ᱦᱩᱭᱩᱜ, ᱚᱱᱟ ᱵᱟᱝ ᱠᱟᱱᱟ ᱡᱮ ᱠᱷᱟᱹᱞᱤ ᱠᱤᱛᱟᱹᱵ ᱨᱮᱭᱟᱜ ᱪᱮᱫ ᱨᱮᱭᱟᱜ ᱦᱩᱭᱩᱜ, ᱡᱟᱦᱟᱱᱟᱜ ᱵᱩᱠ ᱮᱠᱥᱯᱳ ᱦᱩᱭᱱᱟ, ᱥᱮ ᱡᱟᱦᱟᱸ ᱨᱮ ᱪᱚᱝ ᱚᱠᱟᱨᱮ ᱪᱮᱫ ᱞᱟᱹᱜᱤᱫ ᱡᱤᱱᱤᱥ ᱧᱟᱢᱚᱜᱼᱟ, ᱯᱟᱯᱟ ᱛᱟᱠᱚ ᱠᱚ ᱢᱮᱛᱟ ᱞᱮ, ᱜᱚᱜᱚ ᱛᱟᱠᱚ ᱠᱚ ᱢᱮᱛᱟ ᱞᱮᱭᱟ, "ᱫᱩ ᱪᱟᱞᱟᱜ ᱯᱮ, ᱪᱮᱫ ᱟᱹᱜᱩᱭ ᱯᱮ᱾" ᱛᱚ ᱚᱱᱟᱛᱮ ᱟᱹᱰᱤ ᱥᱟᱨᱦᱟᱣ᱾ ᱟᱨ ᱚᱱᱟ ᱤᱭᱟᱹ ᱛᱮᱜᱮ ᱢᱟᱱᱮ ᱚᱠᱟᱴᱟᱜ ᱱᱚᱞᱮᱡᱽ ᱦᱮᱱᱟᱜ ᱛᱟᱭᱟ ᱟᱹᱰᱤ ᱢᱚᱡᱽ᱾ ᱟᱨᱦᱚᱸ ᱤᱧ ᱟᱥᱚᱜ ᱠᱟᱱᱟ ᱡᱮ ᱱᱚᱣᱟ ᱱᱚᱞᱮᱡᱽ ᱟᱨᱦᱚᱸᱭ ᱱᱟᱨᱪᱟᱨ ᱤᱫᱤ ᱞᱟᱦᱟ ᱥᱮᱫ, ᱟᱨ ᱢᱤᱫ ᱫᱤᱱ ᱦᱤᱞᱳᱜ ᱟᱭᱟᱜ ᱚᱠᱟᱴᱟᱜ ᱞᱟᱭᱤᱯᱷ ᱨᱮ ᱥᱟᱠᱥᱮᱥᱯᱷᱩᱞ ᱮ ᱦᱩᱭᱩᱜ᱾ ᱴᱷᱤᱠ ᱜᱮᱭᱟ, ᱟᱭᱢᱟ ᱥᱟᱨᱦᱟᱣ᱾ ᱟᱢ ᱫᱚ ᱟᱥᱟᱨᱟᱱᱤ ᱵᱮᱥᱨᱟ ᱨᱮᱱ ᱫᱚ ᱚᱠᱚᱭ? ᱤᱧ ᱫᱚ ᱟᱥᱟᱨᱟᱱᱤ ᱵᱮᱥᱨᱟ ᱨᱮᱱ ᱟᱡ ᱫᱟᱫᱟ ᱠᱟᱹᱱᱟᱹᱧ᱾